ᱮᱭ ᱭᱳ, ᱭᱟ ᱱᱟᱥᱮᱱᱟᱜ ᱵᱟᱢ ᱛᱟᱺᱜᱤ ᱞᱤᱫᱤᱧᱟ, ᱯᱟᱹᱣᱨᱟᱹ ᱛᱟᱹᱱᱤᱡ ᱤᱧ ᱠᱤᱨᱤᱧ ᱜᱚᱫ ᱟᱢ ᱠᱚᱜᱼᱟ᱾ ᱮᱭ ᱭᱳ, ᱮ ᱫᱟᱭᱟ, ᱪᱮᱫᱟᱜ ᱮᱢ ᱵᱟᱹᱜᱤᱭᱟᱫ ᱞᱮᱭᱟ? ᱮ ᱴᱮᱢᱯᱟ᱾ ᱮᱭ ᱭᱳ᱾ ᱮ ᱴᱮᱢᱯᱟ, ᱭᱟ ᱪᱤᱠᱟᱹᱭᱮᱱᱟ ᱵᱮ? ᱥᱩᱯᱩᱨ ᱫᱩᱲᱩᱵ᱾ ᱤᱧ ᱫᱟᱫᱟ ᱵᱟᱭ ᱵᱷᱩᱛ ᱮᱫᱟ᱾ ᱟᱨᱮ ᱤᱧ ᱫᱟᱫᱟᱭ ᱵᱷᱩᱛ ᱟᱠᱟᱱ ᱫᱚ᱾ ᱮ ᱜᱚ, ᱟᱨᱮ ᱤᱧ ᱫᱟᱫᱟ ᱫᱚ᱾ ᱮ ᱫᱟᱭᱟ, ᱯᱟᱹᱣᱨᱟᱹ ᱛᱟᱹᱱᱤᱡ ᱤᱧ ᱠᱤᱨᱤᱧ ᱟᱢᱟ᱾ ᱭᱟ, ᱛᱷᱤᱨᱚᱜ ᱢᱮᱥᱮ ᱪᱮᱫ? ᱮ ᱜᱚ, ᱭᱟ, ᱫᱮᱢ ᱟᱹᱜᱩ ᱦᱚᱫᱮᱜᱼᱟ ᱥᱮ? ᱞᱚᱜᱚᱱᱚᱜ ᱢᱮ ᱛᱮ, ᱡᱚᱴᱟᱣ ᱠᱚᱠᱚ ᱵᱟᱹᱜᱤ ᱦᱚᱴᱚᱣᱟᱹᱧᱟ ᱱᱟᱦᱟᱜ᱾ ᱪᱮᱫ ᱠᱚ ᱪᱤᱠᱟᱹᱭᱟ, ᱤᱥᱤᱱ ᱠᱟᱜᱼᱟᱭ ᱥᱮ ᱵᱟᱝᱟ ᱱᱩᱭ ᱫᱚ? ᱮ ᱜᱚ! ᱦᱳᱭ, ᱟᱫᱚᱧ ᱥᱟᱢᱵᱟᱣ ᱦᱩᱭ ᱜᱚᱫ ᱠᱮᱫ, ᱠᱷᱟᱹᱞᱤ ᱞᱚᱜᱚᱱᱚᱜ ᱠᱟᱱᱟ᱾ ᱦᱟᱸᱰᱮ ᱡᱚᱴᱟᱣ ᱠᱚ ᱱᱟᱦᱟᱜ ᱠᱚ ᱵᱟᱹᱜᱤᱭᱟᱹᱧᱟ ᱱᱟᱦᱟᱜ, ᱟᱨ ᱦᱟᱸᱰᱮ ᱠᱟᱹᱢᱤ ᱥᱟᱵ ᱵᱟᱲᱟ ᱛᱮᱜᱮ ᱞᱮᱴᱚᱜᱼᱟ ᱵᱟᱲᱟᱭ ᱠᱮᱜᱼᱟ᱾ ᱮ ᱜᱚ, ᱟᱢ ᱢᱟ ᱫᱤᱱ ᱜᱮ ᱠᱟᱹᱢᱤᱢ ᱥᱮᱱᱚᱜᱼᱟ ᱟᱨ ᱟᱹᱭᱩᱵ ᱟᱠᱟᱱ ᱨᱮ ᱵᱩᱞ ᱠᱟᱛᱮ ᱜᱮᱢ ᱦᱤᱡᱩᱜᱼᱟ᱾ ᱯᱩᱭᱥᱟᱹ ᱠᱷᱚᱡ ᱡᱷᱚᱛᱚᱢ ᱠᱷᱚᱨᱪᱟ ᱪᱟᱵᱟ ᱦᱚᱴᱚ ᱠᱟᱜᱼᱟ᱾ ᱟᱨ ᱛᱮᱦᱮᱧ ᱫᱚ ᱠᱟᱹᱢᱤᱢ ᱥᱮᱱᱚᱜ ᱠᱟᱱᱟ, ᱯᱩᱭᱥᱟᱹ ᱠᱚ ᱟᱞᱚᱢ ᱠᱷᱚᱨᱪᱟᱭᱟ᱾ ᱚᱱᱟ ᱨᱮᱥᱚ ᱦᱟᱴ ᱦᱩᱭᱩᱜ ᱠᱟᱱᱟ, ᱚᱸᱰᱮ ᱠᱷᱚᱱ ᱥᱚᱫᱟ ᱠᱟᱛᱮ ᱟᱹᱜᱩ ᱛᱚᱨᱟ ᱟᱞᱟᱝ᱾ ᱚ ᱦᱚᱸ, ᱦᱚᱸ, ᱴᱷᱤᱠ ᱜᱮᱭᱟ ᱛᱚᱵᱮ ᱱᱟᱦᱟᱜ᱾ ᱭᱟ, ᱨᱤᱱᱴᱤ ᱜᱚᱲᱚᱢ ᱫᱚ ᱢᱮᱱᱟᱭᱟ ᱥᱮ ᱵᱟᱝᱟ? ᱨᱤᱱᱴᱤ ᱜᱚᱲᱚᱢ, ᱭᱟ, ᱢᱮᱱᱟᱭᱟ ᱪᱮᱫ ᱪᱚ? ᱮ ᱨᱤᱱᱴᱤ ᱜᱚᱲᱚᱢ᱾ ᱮ ᱨᱤᱱᱴᱤ ᱜᱚᱲᱚᱢ᱾ ᱭᱟ, ᱚᱠᱟᱭᱮᱱᱟ? ᱦᱮᱸ, ᱛᱟᱨᱟ᱾ ᱢᱮᱱᱟᱜ ᱢᱮᱜᱮᱭᱟ ᱵᱟᱝ? ᱦᱳᱭ, ᱢᱤᱱᱟᱹᱧ ᱜᱮᱭᱟ᱾ ᱭᱟ, ᱪᱮᱫ ᱮᱢ ᱪᱤᱠᱟᱹᱭᱮᱫ ᱛᱟᱦᱮᱸᱫ? ᱪᱮᱫ ᱦᱚᱸ ᱵᱟᱝᱟ, ᱫᱟᱠᱟᱧ ᱪᱚᱸᱫᱟ ᱟᱠᱟᱫᱼᱟ ᱥᱮ᱾ ᱚ, ᱫᱟᱠᱟᱢ ᱪᱚᱸᱫᱟ ᱟᱠᱟᱫᱼᱟ ᱵᱟᱝ? ᱦᱳᱭ᱾ ᱫᱟᱠᱟᱢ ᱪᱚᱸᱫᱟ ᱟᱠᱟᱫᱼᱟ᱾ ᱦᱮᱸ, ᱜᱚᱲᱚᱢ, ᱟᱫᱚ ᱢᱮᱱᱟᱜ ᱜᱮᱭᱟ ᱵᱟᱝ? ᱦᱚᱸ, ᱢᱮᱱᱟᱜ ᱜᱮᱭᱟ᱾ ᱟᱪᱪᱷᱟ᱾ ᱢᱮᱱᱟᱜ ᱜᱮᱭᱟ᱾ ᱭᱟ, ᱫᱮ ᱛᱚᱵᱮ 10 10᱾ ᱦᱳᱭ᱾ 10 10 ᱵᱟ? ᱦᱳᱭ, 10 10 ᱛᱮᱜᱮ ᱱᱟᱜ ᱦᱟᱱᱛᱮ ᱫᱚ ᱪᱟᱞᱟᱜᱼᱟ᱾ ᱦᱮᱸ, ᱦᱳᱭ, ᱟᱢ ᱦᱳᱭ ᱪᱚ ᱥᱮ᱾ ᱦᱳᱭ, ᱦᱳᱭ, ᱦᱟᱱᱛᱮ᱾ ᱮ ᱜᱚᱲᱚᱢ, ᱭᱟ, ᱚᱱᱟ ᱧᱩᱛ ᱠᱚᱨᱮ ᱫᱚ ᱵᱟᱝ, ᱢᱩ ᱠᱚᱨᱮ ᱞᱮ ᱧᱩ ᱮᱢᱟᱱᱟ, ᱱᱚᱜᱼᱚ ᱱᱚᱛᱮ ᱨᱮᱜᱮ᱾ ᱱᱚᱜᱼᱚ ᱱᱚᱛᱮ ᱨᱮᱜᱮ᱾ ᱦᱳᱭ, ᱦᱳᱭ᱾ ᱦᱳᱭ᱾ ᱱᱚᱜᱼᱚ ᱱᱟ ᱢᱟᱨᱥᱟᱞ ᱥᱮᱱ ᱨᱮᱜᱮ᱾ ᱢᱟᱨᱥᱟᱞ ᱥᱮᱱ ᱨᱮᱜᱮ᱾ ᱚ, ᱦᱟᱯᱮ ᱜᱟᱸᱰᱚᱧ ᱟᱹᱜᱩᱣᱟᱞᱟᱝ ᱜᱮ᱾ ᱭᱟ, ᱤᱧ ᱫᱚ ᱯᱟᱴᱤᱧ ᱜᱟᱸᱰᱚᱭᱟ ᱛᱟᱞᱟᱝ᱾ ᱟᱢ ᱯᱟᱴᱮᱢ ᱜᱟᱸᱰᱚᱭᱟ ᱵᱟ? ᱦᱳᱭ᱾ ᱴᱷᱤᱠ ᱜᱮᱭᱟ, ᱛᱚᱵᱮ ᱤᱧ ᱦᱚᱸ ᱯᱟᱴᱟᱧ ᱜᱟᱸᱰᱚᱭᱟ᱾ ᱦᱚᱸ, ᱢᱟ, ᱟᱢ ᱯᱟᱴᱟ ᱜᱟᱸᱰᱚᱭ ᱢᱮ, ᱤᱧ ᱯᱟᱴᱤᱧ ᱜᱟᱸᱰᱚ ᱠᱮᱜᱼᱟ᱾ ᱦᱳᱭ᱾ ᱮ ᱜᱚᱲᱚᱢ, ᱭᱟ ᱢᱟ, ᱞᱚᱜᱚᱱ ᱧᱚᱜ ᱞᱤᱧ ᱢᱮ᱾ ᱟᱹᱰᱤ ᱡᱳᱨ ᱛᱮᱛᱟᱝ ᱟᱹᱜᱩ ᱟᱠᱟᱫ ᱞᱤᱧᱟ᱾ ᱦᱚᱸ᱾ ᱮ ᱜᱚᱲᱚᱢ, ᱭᱟ ᱪᱮᱫ ᱮᱢ ᱛᱤᱸᱜᱩᱭᱮᱱᱟ? ᱫᱩᱲᱩᱵ ᱧᱚᱜᱚᱜ ᱢᱮᱥᱮ᱾ ᱦᱳᱭ, ᱱᱚᱰᱮ ᱜᱟᱸᱰᱚ ᱢᱟ ᱫᱩᱲᱩᱵ ᱜᱚᱫᱚᱜ ᱢᱮ᱾ ᱦᱚᱸ, ᱞᱟᱹᱭ ᱵᱤᱱ᱾ ᱵᱟᱲᱟᱭ ᱠᱮᱜᱼᱟᱢ ᱜᱚᱲᱚᱢ? ᱦᱚᱸ᱾ ᱚᱱᱮ ᱡᱮ ᱟᱹᱞᱤᱧ ᱠᱟᱹᱢᱤ ᱞᱤᱧ ᱪᱟᱞᱟᱜ ᱠᱟᱱᱟ, ᱦᱚᱸ᱾ ᱟᱨ ᱚᱱᱟ ᱠᱟᱹᱢᱤ ᱞᱟᱸᱜᱟ ᱦᱚᱲᱢᱚ ᱢᱟᱢ ᱵᱟᱲᱟᱭ ᱜᱮᱭᱟ, ᱡᱩᱫᱤ ᱱᱟᱥᱮᱱᱟᱜ ᱡᱩᱫᱤ ᱱᱚᱣᱟ ᱠᱚ ᱵᱟᱢ ᱧᱩ ᱟᱬᱜᱚᱣᱟᱜ ᱠᱷᱟᱱ ᱥᱮ ᱯᱷᱩᱨᱛᱤ ᱜᱮ ᱵᱟᱝ ᱵᱩᱡᱷᱟᱹᱣ ᱫᱚ᱾ ᱴᱷᱤᱠ ᱠᱟᱛᱷᱟᱢ ᱞᱟᱹᱭ ᱠᱟᱜᱼᱟ᱾ ᱟᱨ ᱢᱤᱫᱴᱮᱡ ᱠᱟᱛᱷᱟ ᱜᱚᱲᱚᱢ ᱤᱧ ᱞᱟᱹᱭᱟᱢ ᱠᱟᱱᱟ, ᱦᱟᱯᱮ ᱢᱤᱫ ᱯᱮᱠ ᱧᱩ ᱧᱚᱜ ᱦᱚᱪᱚᱭ ᱢᱮ᱾ ᱭᱟ, ᱦᱟᱯᱮ ᱟᱞᱚᱢ ᱧᱩ ᱦᱟᱛᱟᱲᱟ᱾ ᱭᱟ, ᱵᱟᱞᱟᱝ ᱛᱟᱹᱠᱤᱡ ᱞᱮᱫ ᱫᱚ᱾ ᱚ, ᱦᱮᱡ ᱪᱮᱫᱟᱜ ᱢᱟᱭᱟ? ᱟᱹᱰᱤ ᱦᱟᱲᱟᱢ ᱵᱩᱲᱦᱤ ᱠᱮᱫᱟ ᱠᱚ, ᱚᱱᱟ ᱛᱮᱜᱮ ᱴᱷᱤᱠ ᱦᱮᱱᱟᱜ ᱠᱚ ᱯᱮᱴᱮᱨ ᱞᱟᱜᱟᱣ ᱮᱫᱟ᱾ ᱭᱟ, ᱵᱟᱲᱟᱭ ᱠᱮᱜᱼᱟᱢ ᱨᱤᱱᱴᱤ ᱜᱚᱲᱚᱢ? ᱡᱟᱦᱟᱱᱟᱜ ᱜᱮᱢ ᱞᱟᱹᱭ ᱠᱮᱫ, ᱟᱢᱟᱜ ᱢᱟᱞ ᱫᱚ ᱟᱹᱰᱤ ᱠᱚᱰᱨᱟᱭᱟ᱾ ᱟᱹᱰᱤ ᱠᱚᱰᱨᱟ, ᱦᱳᱭ᱾ ᱭᱟ, ᱫᱮ, ᱟᱨᱦᱚᱸ ᱟᱹᱜᱩᱭ ᱢᱮ᱾ ᱦᱳᱭ ᱭᱟ, ᱦᱳᱭ, ᱟᱨᱦᱚᱸ ᱟᱹᱜᱩᱣᱟᱞᱤᱧ ᱢᱮ᱾ ᱜᱚᱲᱚᱢ ᱫᱚ᱾ ᱭᱟ, ᱟᱢ ᱫᱤᱱ ᱜᱚᱨᱟ ᱠᱟᱱ ᱛᱟᱢ ᱫᱚᱞᱤᱧ, ᱟᱢ ᱫᱚ ᱪᱮᱫ ᱱᱚᱣᱟ ᱫᱚ ᱯᱩᱭᱞᱩ ᱞᱤᱧ ᱦᱤᱡᱩᱜ ᱠᱟᱱᱛᱮ? ᱵᱟᱝᱟ, ᱫᱤᱱ ᱫᱚ ᱫᱤᱱ ᱜᱮ᱾ ᱦᱳᱭ᱾ ᱟᱫᱚ ᱯᱟᱪᱮ 10 ᱫᱤᱱ ᱠᱚᱭ ᱠᱟᱹᱫᱤᱧᱟ, ᱢᱟᱱᱮ ᱛᱮᱦᱮᱧ ᱫᱚ ᱯᱟᱪᱮ 10 10 ᱜᱮᱵᱤᱱ ᱧᱩᱭᱟ᱾ ᱭᱟ, ᱚᱱᱟ ᱫᱚ ᱮᱦᱚᱵ ᱜᱮ, ᱜᱚᱲᱚᱢ ᱦᱚᱸ᱾ ᱟᱫᱚ ᱚᱱᱟ ᱜᱤᱞᱟᱹᱥ ᱦᱚᱸ ᱛᱟᱢ ᱤᱱ ᱢᱟᱨᱟᱝ ᱟᱜ ᱜᱮ ᱫᱚ ᱦᱚᱯᱚᱱ ᱦᱚᱯᱚᱱᱟᱜ᱾ ᱞᱟᱹᱴᱩ ᱞᱟᱹᱴᱩᱣᱟᱜ ᱟᱹᱜᱩ ᱨᱮᱫᱚ ᱛᱚ ᱢᱤᱫ ᱫᱷᱟᱣ ᱨᱮ 50 ᱴᱟᱠᱟ ᱜᱟᱱ ᱨᱮᱱᱟᱜ ᱵᱤᱱ ᱤᱭᱟᱹᱭᱟ᱾ ᱦᱳᱭ᱾ ᱵᱩᱡᱷᱟᱹᱣ ᱠᱮᱜ ᱟᱢ ᱜᱚᱲᱚᱢ? ᱦᱚᱸ᱾ ᱟᱫᱚ ᱤᱧ ᱫᱚ ᱦᱟᱱᱛᱮ ᱱᱟᱛᱮ ᱫᱚ ᱵᱟᱝ ᱠᱟᱛᱷᱟ ᱥᱟᱱᱟᱧᱟ, ᱵᱟᱲᱟᱭ ᱠᱮᱜᱼᱟ᱾ ᱦᱚᱸ᱾ ᱥᱤᱫᱷᱟᱹ ᱥᱤᱫᱷᱟᱹ ᱫᱷᱟᱨᱟ ᱠᱟᱛᱷᱟ ᱥᱟᱱᱟᱧᱟ ᱤᱧ ᱫᱚ᱾ ᱦᱳᱭ, ᱟᱫᱚ ᱞᱟᱹᱭ ᱢᱮ ᱜᱚᱲᱚᱢ᱾ ᱞᱟᱹᱭᱟᱹᱧ ᱵᱟᱝ? ᱦᱳᱭ᱾ ᱭᱟ, ᱟᱹᱞᱤᱧ ᱫᱤᱱ ᱦᱤᱞᱳᱜ ᱟᱢᱟᱜ ᱵᱷᱟᱹᱴᱤ ᱜᱮ ᱪᱮᱫᱟᱜ ᱞᱤᱧ ᱦᱤᱡᱩᱜ ᱠᱟᱱᱟ ᱢᱟᱥᱮ? ᱪᱮᱫᱟᱜ? ᱪᱮᱫᱟᱜ? ᱮ ᱜᱚᱲᱚᱢ, ᱭᱟ, ᱟᱢ ᱠᱷᱟᱹᱛᱤᱨ ᱜᱮ᱾ ᱪᱮᱫᱟᱜ ᱤᱧ ᱠᱷᱟᱹᱛᱤᱨ? ᱮᱱᱟ, ᱦᱳᱭ, ᱟᱫᱚ ᱵᱩᱡᱷᱟᱹᱣ ᱜᱮ ᱵᱟᱢ ᱵᱩᱡᱷᱟᱹᱣ ᱫᱟᱲᱮᱭᱟᱜ ᱠᱟᱱ ᱫᱚ᱾ ᱭᱟ, ᱟᱢ ᱠᱷᱟᱹᱛᱤᱨ ᱜᱮᱞᱤᱧ ᱦᱤᱡᱩᱜ ᱠᱟᱱᱟ ᱯᱟᱨᱟ᱾ ᱟᱹᱞᱤᱧ ᱧᱮᱞ ᱢᱮ, ᱥᱮᱛᱟᱜ ᱦᱚᱸᱞᱤᱧ ᱦᱤᱡᱩᱜᱼᱟ, ᱛᱤᱠᱤᱱ ᱦᱚᱸᱞᱤᱧ ᱦᱤᱡᱩᱜᱼᱟ, ᱟᱹᱭᱩᱵ ᱦᱚᱸᱞᱤᱧ ᱦᱤᱡᱩᱜᱼᱟ, ᱡᱟᱦᱟᱸ ᱛᱤᱱ ᱨᱮᱜᱮᱞᱤᱧ ᱥᱚᱢᱚᱭᱟ, ᱩᱱ ᱨᱮᱜᱮᱞᱤᱧ ᱦᱤᱡᱩᱜᱼᱟ᱾ ᱚᱱᱟ ᱫᱚ ᱪᱮᱫ ᱠᱷᱟᱹᱛᱤᱨ ᱞᱤᱧ ᱦᱤᱡᱩᱜᱼᱟ, ᱚᱱᱟ ᱫᱚ ᱩᱭᱦᱟᱹᱨ ᱢᱮ ᱠᱷᱟᱹᱛᱤᱨ᱾ ᱵᱩᱡᱷᱟᱹᱣ ᱠᱮᱜᱼᱟ? ᱚ, ᱤᱧ ᱵᱤᱱ ᱩᱭᱦᱟᱹᱨᱤᱧ ᱠᱷᱟᱹᱛᱤᱨ᱾ ᱦᱳᱭ᱾ ᱠᱟᱛᱷᱟ ᱫᱚ ᱦᱩᱭᱩᱜ ᱠᱟᱱᱟ ᱪᱮᱫ ᱢᱟᱥᱮ? ᱟᱫᱚ, ᱱᱩᱭ ᱢᱟ ᱵᱟᱲᱟᱭ ᱜᱮᱭᱟ, ᱟᱫᱚ ᱚᱱᱟᱜᱮ, ᱟᱫᱚ ᱠᱩᱥᱤᱭᱟᱢ ᱠᱟᱱ ᱛᱟᱦᱮᱸᱫ, ᱵᱟᱲᱟᱭ ᱠᱮᱜᱼᱟ᱾ ᱟᱫᱚ, ᱦᱳᱭ᱾ ᱟᱫᱚ ᱞᱟᱹᱭ ᱢᱟ ᱵᱟᱭ ᱞᱟᱹᱭ ᱫᱟᱲᱮᱭᱟᱢᱟ, ᱤᱧ ᱫᱤᱱ ᱦᱤᱞᱳᱜ ᱮ ᱞᱟᱹᱭᱟᱹᱧᱟ, ᱟᱫᱚᱧ ᱢᱮᱱᱟ ᱛᱮᱦᱮᱧ ᱞᱟᱹᱭ ᱩᱛᱟᱹᱨᱟᱭᱟ, ᱵᱟᱲᱟᱭ ᱠᱮᱜᱼᱟ᱾ ᱦᱮᱸ ᱜᱚᱲᱚᱢ, ᱤᱭᱟᱹ, ᱟᱫᱚ ᱱᱩᱭᱮᱢ ᱠᱩᱥᱤᱭᱟᱭ ᱠᱟᱱᱟ ᱥᱮ ᱵᱟᱝᱟ, ᱤᱧ ᱞᱟᱹᱭᱟᱹᱧ ᱢᱮᱥᱮ᱾ ᱮ ᱜᱚᱲᱚᱢ, ᱧᱩᱭ ᱞᱮᱵᱤᱱ ᱥᱮ, ᱟᱫᱚ ᱛᱟᱭᱱᱚᱢ ᱛᱤᱧ ᱞᱟᱹᱭᱟᱵᱤᱱ ᱜᱮ ᱫᱚ ᱦᱟᱸᱜ᱾ ᱚᱦᱚ᱾ ᱞᱟᱹᱭᱟᱞᱤᱧ ᱜᱮᱭᱟᱢ ᱦᱟᱸᱜ᱾ ᱮ ᱴᱮᱢᱯᱟ, ᱦᱮᱸ? ᱟᱞᱚᱢ ᱟᱹᱲᱤᱥᱚᱜᱼᱟ, ᱧᱩ ᱞᱮ ᱛᱟᱞᱟᱝ ᱢᱮ᱾ ᱚ, ᱴᱷᱤᱠ ᱜᱮᱭᱟ, ᱧᱩᱭ ᱞᱮᱜᱮ ᱞᱟᱝ᱾ ᱦᱳᱭ᱾ ᱱᱮ ᱜᱚᱲᱚᱢ ᱞᱟᱹᱭᱟ, ᱤᱧ ᱵᱟᱲᱟᱭᱟᱹᱧ ᱟᱨ ᱱᱩᱭ ᱜᱮᱭᱟ᱾ ᱦᱳᱭ᱾ ᱪᱟᱢᱯᱟ᱾ ᱦᱮᱸ? ᱮ, ᱪᱚ ᱛᱚᱵᱮ᱾ ᱪᱟᱞᱟᱜ ᱟᱞᱟᱝ᱾ 11, ᱢᱟ ᱛᱚᱵᱮ, ᱦᱳᱭ᱾ ᱨᱤᱱᱴᱤ ᱜᱚᱲᱚᱢ, ᱦᱳᱭ᱾ ᱜᱤᱞᱟᱹᱥ ᱠᱚ ᱥᱟᱢᱴᱟᱣ ᱛᱟᱢ᱾ ᱦᱳᱭ᱾ ᱢᱟ ᱛᱚᱵᱮ᱾ ᱪᱟᱞᱟᱜ ᱟᱞᱟᱝ, ᱚᱱᱠᱟ ᱠᱟᱛᱷᱟ ᱦᱚᱸ᱾ ᱦᱳᱭ, ᱦᱳᱭ᱾ ᱦᱳᱭ᱾ ᱪᱟᱞᱟᱜ ᱟᱞᱟᱝ, ᱦᱳᱭ᱾ ᱤᱧ ᱞᱟᱛᱟᱨ ᱴᱚᱞᱟ᱾ ᱪᱮᱛᱟᱱ ᱞᱟᱛᱟᱨ ᱫᱤᱱ ᱞᱟᱝ ᱧᱮᱯᱮᱞ, ᱨᱚᱯᱚᱲ ᱫᱚ ᱵᱟᱞᱟᱝ ᱨᱚᱯᱚᱲ᱾ ᱮ, ᱟᱫᱚ, ᱚᱠᱟᱭᱮᱱᱟ? ᱪᱮᱫ ᱦᱚᱸ᱾ ᱮ, ᱥᱟᱵ ᱧᱚᱜ ᱢᱮ, ᱱᱟᱥᱮ, ᱱᱟᱥᱮ᱾ ᱟᱭᱳ᱾ ᱪᱮᱫ ᱦᱚᱸ ᱵᱟᱹᱧ ᱪᱤᱠᱟᱹ ᱠᱟᱱᱟ᱾ ᱱᱟᱥᱮᱱᱟᱜ ᱜᱮ, ᱤᱧ ᱫᱚ ᱯᱩᱨᱟᱹ, I am all right. ᱟᱨ all right, ᱱᱚᱰᱮ, ᱱᱚᱰᱮ, ᱞᱚᱜᱚᱱ ᱜᱤᱛᱤᱡ ᱢᱮ᱾ ᱱᱟ, ᱱᱩᱭ ᱫᱚ ᱛᱤᱱᱟᱹᱜ ᱢᱮᱛᱟᱭᱟ, ᱫᱤᱱ ᱦᱤᱞᱳᱜ ᱫᱚ, ᱫᱤᱱ ᱦᱤᱞᱳᱜ ᱜᱮ ᱧᱩᱭᱟ ᱟᱨ ᱫᱤᱱ ᱦᱤᱞᱳᱜ ᱜᱮ ᱵᱩᱞ ᱠᱟᱛᱮ ᱜᱮ ᱦᱤᱡᱩᱜ ᱠᱟᱱᱟ᱾ ᱢᱟᱱᱟ ᱢᱟᱱᱟ ᱛᱤᱧ ᱟᱹᱲᱤᱥ ᱪᱟᱵᱟᱭᱮᱱᱟ᱾ ᱰᱷᱮᱨ ᱧᱚᱜ ᱪᱮᱫ ᱪᱚ ᱦᱟᱴ ᱵᱟᱴ ᱟᱠᱟᱫ ᱛᱮᱦᱮᱧ ᱫᱚ, ᱚᱱᱟᱛᱮ᱾ ᱰᱷᱮᱨ ᱧᱚᱜ ᱪᱮᱫ ᱪᱚ ᱦᱟᱴ ᱟᱠᱟᱫ, ᱯᱮᱨᱮᱡ ᱪᱟᱵᱟ ᱟᱠᱟᱫ ᱵᱮᱜᱽ ᱢᱟ, ᱦᱟᱯᱮ ᱥᱮ᱾ ᱮᱛᱮ ᱱᱟ, ᱪᱮᱫ ᱛᱮᱫ ᱦᱚᱸ ᱵᱟᱭ ᱦᱟᱴ ᱟᱠᱟᱫᱼᱟ᱾ ᱛᱮᱦᱮᱧ ᱠᱟᱹᱢᱤ ᱪᱟᱞᱟᱜ ᱡᱚᱠᱷᱚᱱᱤᱧ ᱢᱮᱛᱟ ᱫᱮᱭᱟ, ᱩᱛᱩ ᱡᱤᱱᱤᱥ ᱟᱹᱜᱩ ᱠᱟᱛᱮ ᱦᱤᱡᱩᱜ ᱢᱮ᱾ ᱟᱨ ᱪᱟᱞᱟᱣᱮᱱᱟᱭ ᱡᱮ ᱩᱛᱩ ᱡᱤᱱᱤᱥ ᱦᱚᱸ ᱵᱟᱭ ᱟᱹᱜᱩ ᱞᱮᱜᱼᱟ᱾ ᱟᱨ ᱜᱟᱯᱟ ᱡᱩᱫᱤ ᱱᱟᱦᱟᱜ ᱵᱩᱞᱩᱝ ᱥᱟᱞᱟᱜ ᱫᱟᱠᱟᱭ ᱥᱟᱵᱟ, ᱟᱡ ᱜᱮ ᱱᱟᱦᱟᱜ ᱯᱷᱮᱧ ᱯᱷᱮᱧᱚᱜᱼᱟ᱾ ᱟᱨᱮ ᱞᱟᱹᱭᱟ ᱱᱟᱦᱟᱜ, ᱩᱛᱩ ᱡᱤᱱᱤᱥ ᱵᱟᱹᱱᱩᱜᱼᱟ, ᱢᱟᱲᱟᱝ ᱫᱚ ᱵᱟᱢ ᱞᱟᱹᱭ ᱫᱟᱲᱮᱭᱟᱜ ᱠᱟᱱᱟ᱾ ᱟᱨ ᱥᱮᱛᱟᱜ ᱨᱮ ᱥᱚᱫᱟ ᱯᱚᱛᱨᱚ ᱟᱹᱜᱩ ᱠᱟᱛᱷᱟᱧ ᱞᱟᱹᱭᱟᱫᱮ ᱠᱷᱟᱱ ᱟᱡ ᱫᱚ ᱧᱩ ᱥᱟᱲ ᱠᱟᱛᱮ ᱦᱮᱡ ᱟᱠᱟᱱᱟᱭ᱾ ᱫᱤᱱ ᱦᱤᱞᱳᱜ ᱜᱤᱧ ᱢᱮᱛᱟᱭᱟ, ᱩᱱᱟᱹᱜ ᱯᱩᱭᱥᱟᱹ ᱟᱞᱚ ᱥᱮᱢ ᱠᱷᱚᱨᱪᱚᱭᱟ, ᱠᱷᱟᱹᱞᱤ ᱫᱤᱱ ᱜᱮ ᱟᱨᱦᱚᱸ ᱚᱱᱟ ᱠᱟᱛᱷᱟ ᱦᱚᱸ ᱦᱤᱲᱤᱧ ᱛᱮ ᱟᱨᱦᱚᱸ ᱥᱚᱠᱛᱚ ᱧᱩ ᱪᱟᱦᱟᱵ ᱠᱟᱛᱮ ᱦᱤᱡᱩᱜᱼᱟᱭ᱾ ᱟᱡ ᱢᱟ ᱧᱩ ᱪᱟᱦᱟᱵ ᱠᱟᱛᱮ ᱦᱮᱡ ᱮᱱᱟᱭ, ᱪᱟᱵᱟᱭᱮᱱᱟᱭ᱾ ᱤᱧ ᱫᱚ ᱟᱨᱦᱚᱸ ᱪᱮᱫ ᱥᱟᱞᱟᱜ ᱤᱧ ᱡᱚᱢ ᱛᱤᱧ ᱡᱟᱹᱯᱤᱫᱟ ᱢᱟᱥᱮ? ᱮ ᱜᱚ, ᱛᱮᱦᱮᱧ ᱫᱚ ᱠᱟᱹᱢᱤ ᱫᱚ ᱵᱟᱢ ᱥᱮᱱᱚᱜᱼᱟ? ᱭᱟ, ᱠᱟᱹᱢᱤ ᱵᱟᱝ? ᱦᱳᱭ᱾ ᱛᱮᱦᱮᱧ ᱫᱚ ᱪᱮᱫ ᱢᱟᱥᱮ? ᱦᱮᱸ᱾ ᱩᱱᱤ ᱚᱠᱚᱭ ᱢᱟᱹᱞᱤᱠ, ᱩᱱᱤ ᱢᱤᱥᱨᱟ ᱧᱮᱧᱮᱞ ᱠᱚ ᱦᱤᱡᱩᱜ ᱠᱟᱱᱟ, ᱵᱟᱲᱟᱭ ᱠᱮᱜᱼᱟᱢ᱾ ᱟᱫᱚ ᱦᱚᱞᱟᱭ ᱢᱮᱱ ᱠᱟᱣ ᱞᱮᱭᱟ, ᱜᱟᱯᱟ ᱫᱚ ᱱᱟᱦᱟᱜ ᱟᱞᱚᱯᱮ ᱦᱤᱡᱩᱜᱼᱟ, ᱱᱚᱝᱠᱟ ᱠᱟᱛᱷᱟ᱾ ᱦᱳᱭ᱾ ᱛᱮᱦᱮᱧ ᱫᱚ ᱵᱟᱢ ᱥᱮᱱᱚᱜᱼᱟ? ᱛᱮᱦᱮᱧ ᱫᱚ ᱱᱟᱦᱟᱜ ᱵᱟᱹᱧ ᱥᱮᱱᱚᱜ ᱠᱟᱱᱟ᱾ ᱦᱳᱭ, ᱵᱟᱢ ᱥᱮᱱᱚᱜ ᱠᱟᱱᱟ, ᱡᱟᱦᱟᱸ ᱜᱮ ᱛᱮᱦᱮᱧ ᱫᱚ ᱡᱤᱨᱟᱹᱜ ᱢᱮ᱾ ᱭᱟ, ᱦᱳᱭ, ᱡᱤᱨᱟᱹᱣ ᱫᱚ ᱵᱟᱝᱟ᱾ ᱟᱫᱚ ᱟᱹᱞᱤᱧ ᱴᱮᱢᱯᱟ ᱛᱟᱹᱞᱤᱧ ᱢᱤᱫᱴᱟᱝ ᱯᱨᱳᱜᱨᱟᱢ ᱨᱮ ᱠᱟᱹᱴᱤᱡ ᱞᱤᱧ ᱪᱟᱞᱟᱣ ᱧᱚᱜᱚᱜ ᱞᱟᱹᱜᱤᱫ, ᱵᱟᱲᱟᱭ ᱠᱮᱜᱼᱟᱢ᱾ ᱦᱮᱸ᱾ ᱢᱟ, ᱚᱲᱟᱜ ᱨᱮᱜᱮ ᱛᱟᱦᱮᱸ ᱦᱟᱛᱟᱲᱚᱜ ᱢᱮ, ᱪᱟᱞᱟᱣ ᱞᱮᱱ ᱜᱤᱧ, ᱵᱟᱲᱟᱭ ᱠᱮᱜᱼᱟᱢ᱾ ᱦᱳᱭ, ᱴᱷᱤᱠ ᱜᱮᱭᱟ ᱛᱚᱵᱮ᱾ ᱦᱳᱭ᱾ ᱮᱱᱟ, ᱱᱩᱭ ᱦᱚᱲ ᱢᱟ ᱢᱚᱱᱤ ᱯᱚᱨᱥ ᱢᱟᱭ ᱵᱟᱹᱜᱤ ᱦᱚᱴᱚᱣᱟᱜ ᱛᱟᱭ ᱫᱚ᱾ ᱮᱱᱟ, ᱱᱩᱭ ᱦᱚᱲ ᱢᱟ ᱫᱤᱱ ᱜᱮ ᱠᱟᱹᱢᱤᱭᱟ, ᱡᱷᱚᱛᱚ ᱯᱩᱭᱥᱟᱹᱭ ᱠᱷᱚᱨᱪᱟ ᱪᱟᱵᱟᱭ ᱛᱟᱦᱮᱸᱫ᱾ ᱟᱨ ᱛᱮᱦᱮᱧ ᱢᱟ ᱱᱚᱜᱼᱚᱭ ᱯᱩᱭᱥᱟᱹᱭ ᱵᱟᱹᱜᱤ ᱦᱚᱴᱚ ᱠᱟᱣᱫᱤᱧᱟ᱾ ᱮᱱᱟ, ᱱᱚᱣᱟ ᱯᱩᱭᱥᱟᱹ ᱛᱮᱫᱚ ᱛᱤᱱᱟᱹᱜ ᱢᱤᱫᱴᱟᱝ ᱥᱟᱹᱲᱤᱧ ᱠᱤᱨᱤᱧ ᱡᱚᱝᱟ ᱟᱨ ᱩᱛᱩ ᱵᱩᱞᱩᱝ ᱠᱚᱧ ᱠᱤᱨᱤᱧ ᱟᱹᱞᱤᱧᱟ᱾ ᱟᱹᱰᱤ ᱨᱟᱹᱥᱠᱟᱹᱧ ᱵᱩᱡᱷᱟᱹᱣᱮᱜᱼᱟ᱾ ᱦᱟᱯᱮᱧ ᱫᱚᱦᱚ ᱠᱟᱜ ᱜᱮ᱾ ᱮ ᱥᱚᱢᱟ ᱫᱟ, ᱥᱚᱢᱟ ᱫᱟ, ᱫᱮᱞᱟ ᱦᱤᱡᱩᱜ ᱢᱮ, ᱪᱟᱞᱟᱣ ᱞᱮᱱ ᱜᱮᱞᱟᱝ᱾ ᱮ ᱦᱤᱞᱤ, ᱭᱟ ᱢᱟ, ᱡᱟᱣ ᱠᱷᱚᱱ ᱢᱟ ᱛᱮᱦᱮᱧ ᱢᱟ ᱟᱹᱰᱤ ᱨᱟᱹᱥᱠᱟᱹᱧ ᱧᱮᱞᱮᱫ ᱢᱮ ᱫᱚᱭᱟ᱾ ᱭᱟ, ᱠᱟᱛᱷᱟ ᱪᱮᱫ? ᱪᱮᱫ ᱠᱟᱛᱷᱟ ᱵᱟ? ᱦᱳᱭ? ᱭᱟ, ᱟᱢ ᱫᱚ ᱵᱟᱹᱜᱤᱭᱟᱫᱤᱧᱟ᱾ ᱭᱟ ᱢᱟ, ᱤᱧ ᱫᱟᱫᱟᱭ ᱵᱟᱹᱜᱤᱭᱟᱫ ᱞᱮᱭᱟ᱾ ᱭᱟ, ᱤᱧ ᱫᱟᱫᱟᱭ ᱵᱟᱹᱜᱤᱭᱟᱫ ᱞᱮ ᱠᱟᱱᱟ, ᱟᱫᱚ ᱱᱩᱭ ᱦᱤᱞᱤ ᱫᱚ ᱭᱟ ᱪᱮᱫᱟᱜ ᱭᱟ ᱠᱷᱩᱪᱩᱲ ᱟᱹᱪᱩᱨᱮᱭᱟ ᱜᱚᱴᱟ ᱨᱟᱪᱟ ᱫᱚ? ᱭᱟ ᱯᱟᱪᱮ, ᱤᱧ ᱫᱟᱫᱟ ᱤᱧ ᱦᱤᱞᱤ ᱱᱚᱝᱠᱟᱭ ᱫᱩᱞᱟᱹᱲ ᱞᱮᱫᱮᱭᱟ᱾ ᱭᱟ, ᱤᱧ ᱫᱟᱫᱟᱭ ᱫᱟᱱᱟᱝ ᱨᱮᱱᱟᱜ ᱠᱟᱛᱷᱟᱭ ᱵᱟᱲᱟᱭ ᱠᱮᱫ ᱠᱷᱟᱱ, ᱥᱟᱞᱟ ᱤᱧ ᱦᱤᱞᱤ ᱫᱚ ᱫᱩᱠ ᱛᱮ ᱯᱟᱜᱽᱞᱤᱭᱮᱱᱟᱭ ᱭᱟ᱾ ᱭᱟ, ᱢᱟᱥᱮ ᱪᱮᱫ ᱮᱢ ᱪᱤᱠᱟᱹᱭᱟ? ᱮ ᱫᱟ, ᱮ ᱪᱮᱫᱟᱜ ᱮᱢ ᱵᱟᱹᱜᱤᱭᱟᱫ ᱞᱮᱭᱟ? ᱭᱟ, ᱥᱩᱨ ᱥᱩᱯᱩᱨ ᱫᱩᱲᱩᱵ ᱠᱟᱛᱮ ᱯᱟᱹᱣᱨᱟᱹ ᱠᱚᱞᱟᱝ ᱧᱩᱭᱮᱫ ᱛᱟᱦᱮᱸᱫ ᱫᱚ, ᱭᱳ᱾ ᱭᱟ, ᱛᱮᱞᱟᱝ ᱪᱟᱞᱟᱣ ᱠᱚᱜᱼᱟ ᱠᱩᱴᱟᱹ ᱴᱮ ᱥᱩᱠᱨᱤ ᱡᱤᱞ ᱠᱚᱞᱟᱝ ᱯᱟᱹᱣᱨᱟᱹ ᱠᱚᱞᱟᱝ ᱧᱩᱭ ᱠᱮᱭᱟ, ᱭᱳ᱾ ᱮ ᱫᱟᱭᱟ, ᱪᱮᱫᱟᱜ ᱮᱢ ᱵᱟᱹᱜᱤᱭᱟᱫᱤᱧᱟᱭ ᱮᱠᱞᱟᱭᱮᱱᱮ ᱫᱚᱭᱳ᱾ ᱭᱟ ᱩᱱᱤ ᱜᱚᱲᱚᱢ ᱠᱩᱲᱤ ᱵᱟᱹᱴᱤ ᱨᱮᱫᱚ ᱯᱟᱹᱣᱨᱟᱹ ᱫᱚ ᱚᱠᱚᱭ ᱥᱟᱞᱟᱜ ᱤᱧ ᱧᱩᱭᱟ ᱭᱳ? ᱮ ᱫᱟᱭᱟ, ᱪᱮᱫᱟᱜ ᱮᱢ ᱵᱟᱹᱜᱤᱭᱟᱫᱤᱧᱟ, ᱮᱠᱞᱟ ᱩᱛᱟᱹᱨ ᱦᱚᱪᱚ ᱠᱤᱫᱤᱧ ᱫᱚᱭᱳ? ᱭᱟ ᱡᱩᱫᱤ ᱢᱟᱲᱟᱝ ᱨᱤᱧ ᱵᱟᱲᱟᱭ ᱞᱮᱠᱷᱟᱱ ᱯᱟᱹᱣᱨᱟᱹ ᱛᱟᱹᱱᱤᱡ ᱤᱧ ᱥᱟᱵ ᱛᱟᱨᱟ ᱢᱟᱠᱚ ᱭᱳ᱾ ᱭᱟ ᱚᱠᱚᱭ ᱥᱟᱞᱟᱜ? ᱮ ᱴᱮᱢᱯᱟ, ᱪᱤᱠᱟᱹᱜ ᱠᱟᱱᱟᱢ? ᱪᱤᱠᱟᱹᱜ ᱠᱟᱱᱟᱢ, ᱪᱤᱠᱟᱹᱜ ᱠᱟᱱᱟᱢ? ᱪᱤᱠᱟᱹᱜ ᱠᱟᱱᱟᱢ? ᱤᱧ ᱫᱟᱫᱟ ᱫᱚ ᱭᱟ ᱛᱤᱨᱮ ᱵᱟᱹᱜᱤᱭᱟᱜ ᱵᱚᱱᱟ? ᱟᱢ ᱦᱤᱡᱩᱜ ᱢᱟᱲᱟᱝ ᱢᱟᱲᱟᱝ ᱜᱮ᱾ ᱟᱭᱳ, ᱫᱟᱫᱟ, ᱤᱧ ᱦᱤᱡᱩᱜ ᱢᱟᱲᱟᱝ ᱢᱟᱲᱟᱝ ᱜᱮ ᱟᱢ ᱫᱚᱢ ᱪᱟᱞᱟᱣᱮᱱᱟ᱾ ᱟᱭᱳ, ᱭᱟ ᱱᱟᱥᱮᱱᱟᱜ ᱵᱟᱢ ᱛᱟᱺᱜᱤ ᱞᱤᱫᱤᱧᱟ, ᱯᱟᱹᱣᱨᱟᱹ ᱛᱟᱹᱱᱤᱡ ᱤᱧ ᱠᱤᱨᱤᱧ ᱜᱚᱫ ᱟᱢ ᱠᱚᱜᱼᱟ᱾ ᱟᱭᱳ, ᱮ ᱫᱟᱭᱟ, ᱪᱮᱫᱟᱜ ᱮᱢ ᱵᱟᱹᱜᱤᱭᱟᱫ ᱞᱮᱭᱟ? ᱮ ᱴᱮᱢᱯᱟ᱾ ᱟᱭᱳ᱾ ᱮ ᱴᱮᱢᱯᱟ, ᱭᱟ ᱪᱤᱠᱟᱹᱭᱮᱱᱟᱢ ᱭᱟ? ᱥᱩᱨ ᱥᱩᱯᱩᱨ ᱫᱚ᱾ ᱤᱧ ᱫᱟᱫᱟ ᱵᱟᱭ ᱵᱷᱩᱛ ᱮᱱᱟ᱾ ᱟᱨᱮ ᱤᱧ ᱫᱟᱫᱟᱭ ᱵᱷᱩᱛ ᱟᱠᱟᱱ ᱫᱚ ᱦᱤᱞᱮ᱾ ᱮ ᱜᱚ, ᱟᱨᱮ ᱤᱧ ᱫᱟᱫᱟ ᱫᱚ, ᱟᱭᱳ᱾ ᱮ ᱫᱟᱭᱟ, ᱯᱟᱹᱣᱨᱟᱹ ᱛᱟᱹᱱᱤᱡ ᱤᱧ ᱠᱤᱨᱤᱧ ᱟᱢᱟ᱾ ᱭᱟ, ᱛᱷᱤᱨᱚᱜ ᱢᱮᱥᱮ ᱪᱮᱫ? ᱛᱷᱤᱨ ᱞᱮᱱ ᱢᱮ, ᱛᱷᱤᱨ ᱞᱮᱱ ᱢᱮ, ᱛᱷᱤᱨ ᱞᱮᱱ ᱢᱮ, ᱛᱷᱤᱨ ᱞᱮᱱ ᱢᱮ᱾ ᱩᱱᱤ ᱫᱚ ᱵᱷᱩᱛ ᱠᱟᱱᱟ᱾ ᱤᱧ ᱫᱟᱫᱟ ᱫᱚ ᱵᱟᱝ ᱠᱟᱱᱟ᱾ ᱭᱟ, ᱭᱟ, ᱪᱮᱫ ᱪᱤᱠᱟᱹᱜ ᱠᱟᱱᱟ, ᱴᱮᱢᱯᱟ? ᱟᱢ ᱫᱟᱫᱟ ᱠᱟᱱᱟ, ᱠᱚᱭ ᱴᱷᱤᱠᱟᱹᱭᱮᱢ, ᱵᱮᱥ ᱞᱮᱠᱟ ᱠᱚᱭ ᱴᱷᱤᱠᱟᱹᱭᱮᱢ᱾ ᱭᱟ, ᱦᱳᱭ ᱯᱮ᱾ ᱛᱷᱤᱨᱚᱜ ᱢᱮ᱾ ᱠᱚᱭᱚᱜ ᱴᱷᱤᱠᱟᱹᱭ᱾ ᱟᱭᱳ, ᱟᱭᱳ᱾ ᱭᱟ, ᱢᱟᱭᱟ, ᱞᱟᱡ ᱠᱚ ᱛᱟᱨᱛᱟᱨᱟᱣᱮᱱ ᱛᱤᱧᱟ᱾ ᱭᱟ, ᱟᱫᱚ ᱚᱱᱠᱟᱢ ᱨᱟᱜ ᱦᱚᱪᱚᱧᱟ ᱥᱮ? ᱭᱟ, ᱦᱳᱭ, ᱟᱭ, ᱤᱨᱤᱞ ᱠᱚᱲᱟ ᱠᱟᱱ ᱛᱮᱢ᱾ ᱭᱟ, ᱢᱚᱡᱟᱠ ᱠᱷᱟᱱᱮᱢ ᱢᱚᱡᱟᱠ ᱤᱧᱟ᱾ ᱟᱫᱚ ᱩᱱᱟᱹᱜ ᱥᱤᱨᱤᱭᱟᱥ ᱮᱢ ᱢᱚᱡᱟᱠ ᱤᱧᱟ ᱥᱮ? ᱭᱟ, ᱪᱮᱫ ᱩᱫᱽᱜᱟᱹᱨ ᱪᱤᱠᱟᱹᱭᱮᱱᱟ? ᱞᱤᱧ ᱦᱟᱭᱟ ᱫᱚ ᱱᱟᱹᱧ ᱟᱭᱳ᱾ ᱮ ᱫᱟ, ᱦᱮᱸ᱾ ᱮ ᱱᱮ ᱦᱤᱞᱤ ᱵᱩᱡᱷᱟᱹᱣ᱾ ᱦᱤᱞᱤ ᱵᱩᱡᱷᱟᱹᱣ ᱢᱮ, ᱨᱟᱜ ᱨᱟᱜ ᱛᱮ ᱞᱟᱡ ᱨᱟᱸᱜᱟᱣ ᱪᱟᱵᱟ ᱦᱚᱪᱚ ᱠᱤᱫᱤᱧᱟ᱾ ᱭᱟ, ᱪᱤᱠᱟᱹᱭᱮᱱᱟ? ᱪᱤᱠᱟᱹᱭᱮᱱᱟ? ᱦᱤᱞᱤ ᱢᱮᱛᱟᱹᱧ ᱠᱟᱱᱟ, ᱟᱢ ᱫᱚᱢ ᱵᱟᱹᱜᱤᱭᱟᱫ ᱞᱮᱭᱟ᱾ ᱭᱟ᱾ ᱚᱱᱟ ᱠᱚ ᱠᱟᱛᱷᱟ ᱟᱸᱡᱚᱢ ᱛᱮ ᱤᱧ ᱢᱟ ᱦᱚᱸ᱾ ᱟᱫᱚ ᱵᱟᱹᱜᱤ ᱦᱚᱴᱚᱣᱟᱫ ᱛᱟᱦᱮᱸᱫ ᱥᱮ ᱢᱚᱱᱤ ᱯᱚᱨᱥ, ᱟᱫᱚ ᱚᱱᱟᱜᱤᱧ ᱢᱮᱛᱟᱭ ᱠᱟᱱᱟ, ᱟᱢ ᱫᱚ ᱟᱫᱚ ᱵᱟᱹᱜᱤᱭᱟᱫ ᱫᱤᱧᱟ᱾ ᱤᱧᱟᱹᱜ ᱫᱚ ᱯᱩᱭᱥᱟᱹ ᱦᱮᱱᱟᱜ ᱛᱟᱦᱮᱸᱫ ᱥᱮ, ᱚᱱᱟᱜᱤᱧ ᱮ ᱜᱚ, ᱭᱟ, ᱦᱳᱭ, ᱤᱧ ᱫᱚ ᱚᱱᱟ ᱠᱷᱟᱹᱛᱤᱨ ᱜᱤᱧ ᱨᱩᱣᱟᱹᱲ ᱦᱮᱡ ᱠᱟᱱᱟ᱾ ᱦᱮᱸ, ᱴᱮᱢᱯᱟ, ᱟᱞᱟᱝ ᱪᱮᱫ ᱞᱟᱝ ᱨᱚᱯᱚᱲ ᱞᱮᱱ ᱛᱟᱦᱮᱸᱫ, ᱟᱢ ᱫᱚ ᱦᱟᱸᱰᱮ ᱟᱞᱮ ᱚᱲᱟᱜ ᱨᱮ ᱦᱮᱡ ᱠᱟᱛᱮᱢ ᱵᱟᱠᱷᱮᱲᱮᱜᱼᱟ ᱵᱟᱝ? ᱮ ᱫᱟ, ᱭᱟ, ᱚᱱᱟ ᱠᱟᱛᱷᱟ ᱫᱚ ᱵᱟᱝ, ᱟᱫᱚ ᱦᱤᱞᱤ ᱜᱚ ᱚᱱᱠᱟᱭ ᱞᱟᱹᱭ ᱫᱚ, ᱞᱟᱹᱭ ᱢᱤᱫᱴᱮᱱ ᱞᱟᱹᱭᱟᱹᱧ ᱠᱟᱱᱟ ᱡᱮ ᱩᱞᱴᱟᱹ ᱥᱩᱞᱴᱟᱹ ᱞᱟᱹᱭᱟᱹᱧ ᱠᱟᱱᱟ᱾ ᱦᱟᱸᱰᱮ ᱦᱟᱱᱮ ᱨᱟᱜ ᱦᱚᱪᱚ ᱠᱤᱫᱤᱧᱟ᱾ ᱮᱭ, ᱪᱟᱞᱟᱜ ᱢᱮ, ᱚᱱᱟ ᱯᱚᱨᱥ ᱟᱹᱜᱩ ᱠᱟᱜ ᱢᱮ᱾ ᱫᱩ, ᱢᱟᱥᱮ, ᱭᱟ, ᱵᱟᱲᱟᱭ ᱠᱮᱜ ᱟᱢ ᱫᱟ᱾ ᱭᱟ, ᱟᱹᱰᱤ ᱜᱟᱱᱤᱧ ᱪᱤᱱᱛᱟᱹ ᱞᱮᱜᱼᱟ᱾ ᱦᱤᱞᱤ ᱞᱟᱹᱭᱟᱫᱤᱧᱟ, ᱵᱟᱹᱜᱤᱭᱟᱫᱤᱧᱟ᱾ ᱟᱫᱚ ᱚᱱᱟᱧ ᱵᱷᱟᱹᱵᱤᱭᱮᱜᱼᱟ᱾ ᱟᱫᱚ ᱛᱮᱦᱮᱧ ᱢᱟ ᱵᱟᱞᱟᱝ ᱧᱩ ᱢᱤᱫ ᱟᱠᱟᱜᱼᱟ᱾ ᱭᱟ, ᱚᱱᱟᱜᱮ ᱤᱧ ᱫᱚ ᱯᱚᱨᱥ ᱫᱚ ᱱᱚᱰᱮᱧ ᱫᱩᱲᱩᱵ ᱞᱮᱱ ᱛᱟᱦᱮᱱ, ᱤᱧ ᱵᱟᱹᱜᱤ ᱦᱚᱴᱚ ᱠᱟᱜ ᱛᱟᱦᱮᱸᱫ᱾ ᱭᱟ, ᱚᱱᱟ ᱠᱷᱟᱹᱛᱤᱨ ᱜᱤᱧ ᱨᱩᱣᱟᱹᱲ ᱦᱮᱡ ᱮᱱᱟ, ᱧᱮᱞᱮᱫ ᱢᱮᱭᱟ ᱦᱟᱸᱰᱮᱢ ᱵᱟᱠᱷᱮᱲᱮᱢ ᱪᱷᱩᱴᱟᱹᱣ ᱠᱟᱱᱟ᱾ ᱦᱳᱭ, ᱟᱫᱚ ᱪᱮᱫ ᱵᱟᱢ ᱵᱟᱠᱷᱮᱲᱟ, ᱫᱩᱠ ᱢᱟ ᱵᱩᱡᱷᱟᱹᱜ ᱜᱮ᱾ ᱫᱮ, ᱟᱹᱜᱩ ᱠᱟᱜ ᱢᱮ᱾ ᱩᱱᱤ ᱯᱚᱨᱥ ᱤᱧ ᱵᱟᱹᱜᱤ ᱦᱚᱴᱚ ᱠᱟᱜ ᱛᱤᱧ ᱨᱩᱣᱟᱹᱲ ᱦᱮᱡ ᱮᱱᱟ, ᱟᱢ ᱫᱚ ᱦᱟᱸᱰᱮ ᱵᱟᱠᱷᱮᱲᱮᱢ ᱪᱷᱩᱴᱟᱹᱣ ᱠᱟᱱᱟ᱾ ᱭᱟ, ᱫᱮ, ᱪᱟᱞᱟᱣ ᱞᱮᱱ ᱜᱮᱞᱟᱝ ᱦᱤᱡᱩᱜ ᱢᱮ᱾ ᱦᱚᱸ, ᱴᱷᱤᱠ ᱜᱮᱭᱟ, ᱪᱚᱞᱟ ᱧᱩ ᱟᱹᱜᱩ ᱞᱮ᱾ ᱟᱨ ᱟᱢ ᱵᱟᱢ ᱵᱟᱲᱟᱭᱟ, ᱟᱢ ᱦᱤᱞᱤ ᱫᱚ ᱟᱹᱰᱤ ᱯᱟᱹᱱᱫᱩᱜ ᱜᱮᱭᱟ, ᱵᱟᱲᱟᱭ ᱠᱮᱜ ᱟᱢ᱾ ᱯᱟᱹᱱᱫᱩᱜ ᱜᱮᱭᱟ᱾ ᱟᱛᱨᱟ ᱟᱛᱨᱟ ᱞᱟᱹᱭ ᱠᱟᱜ ᱢᱮ ᱛᱮ ᱦᱟᱱᱮ ᱵᱟᱠᱷᱮᱲ ᱦᱚᱪᱚᱭ ᱢᱮ᱾ ᱦᱳᱭ, ᱴᱷᱤᱠ ᱜᱮᱭᱟ, ᱪᱚᱞᱟ ᱧᱩᱭ ᱞᱮᱜᱮ᱾